ᱞᱟᱭᱤᱱ ᱛᱮ ᱢᱮᱱᱟᱜᱼᱟ ᱮᱠᱫᱚᱢ, ᱚᱠᱟ ᱯᱮ ᱡᱚᱢᱟ ᱞᱟᱹᱭ ᱛᱟᱵᱚᱱ ᱯᱮ᱾ ᱛᱚ ᱦᱟᱭ ᱦᱮᱞᱳ, ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱹᱜᱩᱱᱟ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱵᱟᱥ ᱟᱹᱞᱤᱧ ᱦᱚᱸ ᱢᱚᱡᱽ ᱜᱮ ᱢᱮᱱᱟᱜ ᱞᱤᱧᱟ, ᱯᱷᱩᱞ ᱮᱱᱴᱟᱨᱴᱮᱱᱢᱮᱱᱴ ᱡᱚᱢᱠᱟᱣ ᱨᱮ ᱢᱮᱱᱟᱜ ᱞᱤᱧᱟ᱾ ᱛᱚ ᱜᱟᱛᱮ ᱠᱚ, ᱯᱷᱟᱭᱱᱟᱞᱤ ᱛᱮᱦᱮᱧ ᱫᱚ ᱦᱟᱸᱜ ᱥᱟᱠᱨᱟᱛ ᱠᱟᱱᱟ ᱟᱨ ᱥᱟᱱᱟᱢ ᱦᱚᱲ ᱯᱮ ᱵᱟᱲᱟᱭ ᱜᱮᱭᱟ᱾ ᱛᱚ ᱟᱹᱞᱤᱧ ᱯᱟᱦᱴᱟ ᱥᱮᱱ ᱠᱷᱚᱱ ᱛᱟᱦᱮᱱ ᱠᱟᱱᱟ ᱥᱟᱹᱜᱩᱱ ᱥᱟᱠᱨᱟᱛ ᱥᱟᱱᱟᱢ ᱠᱚᱜᱮ᱾ ᱡᱚᱢ ᱯᱮ, ᱧᱩᱭ ᱯᱮ, ᱨᱟᱹᱥᱠᱟᱹ ᱨᱮ ᱛᱟᱦᱮᱱ ᱛᱟᱵᱚᱱ ᱯᱮ ᱟᱨ ᱯᱷᱩᱞ ᱢᱚᱥᱛᱤ ᱛᱟᱵᱚᱱ ᱯᱮ ᱟᱨ ᱤᱱᱡᱚᱭ ᱛᱟᱵᱚᱱ ᱯᱮ᱾ ᱛᱚ ᱛᱮᱦᱮᱧ ᱫᱚ ᱦᱟᱸᱜ 15 ᱡᱟᱱᱩᱣᱟᱨᱤ 2023, ᱢᱮᱱᱫᱚ ᱨᱚᱵᱤᱵᱟᱨ᱾ ᱛᱚ ᱟᱞᱮ ᱱᱚᱛᱮ ᱫᱚ ᱦᱟᱸᱜ ᱛᱮᱦᱮᱧ ᱞᱮ ᱥᱟᱠᱨᱟᱛᱚᱜ ᱠᱟᱱᱟ ᱟᱨ ᱦᱚᱞᱟ ᱫᱚ ᱛᱟᱦᱮᱸ ᱠᱟᱱᱟ ᱦᱟᱸᱜ ᱵᱚᱢᱰᱤ᱾ ᱟᱨ ᱩᱲᱤᱥᱥᱟ ᱥᱮᱱ ᱫᱚ ᱦᱚᱞᱟ ᱠᱚ ᱥᱟᱠᱨᱟᱛ ᱮᱱᱟ, 14 ᱡᱟᱱᱩᱣᱟᱨᱤ 2023 ᱥᱚᱱᱤᱵᱟᱨ ᱦᱤᱞᱳᱜ᱾ ᱟᱨ ᱟᱞᱮ ᱫᱚ ᱦᱟᱸᱜ ᱛᱮᱦᱮᱧ, ᱟᱨ ᱪᱮᱫ ᱞᱮᱠᱟ ᱞᱤᱧ ᱞᱟᱹᱭᱟ, ᱟᱯᱮ ᱠᱚ ᱪᱮᱫ ᱞᱮᱠᱟ ᱥᱟᱠᱨᱟᱛ ᱨᱮ ᱢᱟᱱᱟᱣᱮᱫ ᱛᱟᱵᱚᱱᱟᱯᱮ, ᱱᱤᱦᱟᱹᱛ ᱠᱚᱢᱮᱱᱴ ᱛᱟᱵᱚᱱ ᱯᱮ ᱦᱟᱸᱜ ᱵᱷᱤᱰᱤᱭᱳ ᱨᱮ᱾ ᱠᱤᱪᱷᱩ ᱵᱷᱤᱰᱤᱭᱳ ᱢᱮᱱᱟᱜᱼᱟ, ᱢᱩᱪᱟᱹᱫ ᱥᱮᱫ ᱧᱮᱞ ᱛᱟᱵᱚᱱ ᱯᱮ, ᱡᱟᱦᱟᱸ ᱫᱚ ᱦᱟᱸᱜ ᱠᱩᱢᱵᱟᱹ ᱟᱛᱟᱨ ᱨᱮ ᱪᱮᱫ ᱞᱮᱠᱟ ᱤᱱᱡᱚᱭ ᱦᱩᱭ ᱠᱟᱱᱟ, ᱨᱟᱹᱥᱠᱟᱹ ᱦᱩᱭ ᱠᱟᱱᱟ, ᱟᱨ ᱥᱟᱶᱛᱮ ᱦᱟᱸᱜ ᱯᱤᱴᱷᱟᱹ ᱠᱚ, ᱞᱮᱴᱚ ᱠᱚ, ᱟᱨ ᱪᱮᱫ ᱞᱤᱧ ᱞᱟᱹᱭᱟ, ᱜᱩᱲ ᱯᱤᱴᱷᱟᱹ ᱠᱚ, ᱪᱷᱟᱠᱟᱣ ᱯᱤᱴᱷᱟᱹ ᱠᱚ ᱟᱹᱰᱤ ᱵᱮᱱᱟᱣ ᱠᱟᱱᱟ, ᱟᱹᱰᱤ ᱢᱟᱱᱮ ᱱᱚᱣᱟ ᱥᱟᱠᱨᱟᱛ ᱥᱯᱮᱥᱟᱞ ᱵᱟᱠᱷᱨᱟ ᱵᱮᱱᱟᱣ ᱦᱩᱭ ᱠᱟᱱᱟ, ᱡᱚᱢ ᱧᱩ ᱵᱟᱠᱷᱨᱟ ᱞᱟᱹᱜᱤᱫ᱾ ᱛᱚ ᱟᱯᱮ ᱧᱮᱞ ᱛᱟᱵᱚᱱ ᱯᱮ, ᱟᱨ ᱟᱯᱮ ᱪᱮᱫ ᱞᱮᱠᱟ ᱯᱮ ᱥᱟᱠᱨᱟᱛᱚᱜ ᱠᱟᱱᱟ, ᱱᱤᱦᱟᱹᱛ ᱠᱚᱢᱮᱱᱴ ᱛᱟᱵᱚᱱ ᱯᱮ, ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾ ᱟᱨ ᱛᱚᱵᱮ ᱵᱷᱤᱰᱤᱭᱳ ᱢᱩᱪᱟᱹᱫ ᱥᱮᱫ ᱧᱮᱞ ᱛᱟᱵᱚᱱ ᱯᱮ, ᱟᱞᱚᱯᱮ ᱥᱠᱤᱯᱟ᱾ ᱠᱩᱢᱵᱟᱹ ᱪᱟᱹᱞᱩ ᱟᱠᱟᱱᱟ ᱟᱨ ᱱᱤᱛᱚᱜ ᱫᱚ ᱥᱮᱛᱟᱜ ᱩᱛᱟᱹᱨ ᱟᱠᱟᱱᱟ᱾ 1 ᱵᱟᱡᱮ ᱠᱷᱚᱱ ᱞᱮ ᱟᱛᱟᱨᱮᱜᱼᱟ ᱟᱨ ᱟᱞᱮ ᱟᱹᱛᱩ ᱨᱮᱱ ᱜᱤᱫᱽᱨᱟᱹ ᱠᱚ ᱪᱮᱫ ᱞᱤᱧ ᱞᱟᱹᱭᱟ, 100 ᱯᱞᱟᱥ ᱠᱩᱢᱵᱟᱹ ᱠᱚ ᱵᱮᱱᱟᱣ ᱞᱮᱜᱼᱟ᱾ ᱟᱹᱰᱤ ᱡᱚᱢᱠᱟᱣ, ᱟᱹᱰᱤ ᱨᱟᱹᱥᱠᱟᱹ ᱡᱚᱢᱟᱣ ᱦᱩᱭᱱᱟ ᱱᱤᱭᱟᱹ ᱫᱷᱟᱣ 2023 ᱥᱟᱞ ᱦᱚᱸ, ᱡᱟᱣ ᱥᱮᱨᱢᱟ ᱞᱮᱠᱟᱜᱮ᱾ ᱟᱨ ᱱᱚᱛᱮ ᱞᱤᱧ ᱫᱮᱠᱷᱟᱣ ᱫᱟᱲᱮᱭᱟᱯᱮᱭᱟ, ᱢᱮᱱᱟᱜ ᱠᱚᱜᱮᱭᱟ, ᱧᱮᱞ ᱫᱟᱲᱮᱭᱟᱠᱚ᱾ ᱱᱤᱛᱚᱜ ᱫᱚ ᱦᱟᱸᱜ ᱠᱩᱢᱵᱟᱹ ᱟᱛᱟ ᱫᱚ ᱪᱟᱵᱟ ᱟᱠᱟᱱᱟ, ᱚᱱᱟ ᱠᱷᱟᱹᱛᱤᱨ ᱱᱤᱛᱚᱜ ᱫᱚ ᱜᱩᱲ ᱯᱤᱴᱷᱟᱹ ᱠᱚ ᱚᱲᱟᱜ ᱨᱮᱠᱚ ᱵᱮᱱᱟᱣ ᱟᱠᱟᱫᱼᱟ, ᱪᱚᱯ ᱠᱚ, ᱦᱮᱸ ᱥᱮ᱾ ᱚᱱᱟ ᱡᱚᱢ ᱞᱟᱹᱜᱤᱫ ᱛᱮ ᱜᱤᱫᱽᱨᱟᱹ ᱠᱚ ᱱᱤᱛᱚᱜ ᱫᱚᱠᱚ ᱧᱤᱨ ᱠᱟᱱᱟ᱾ ᱦᱚᱸ᱾ ᱥᱟᱠᱨᱟᱛ ᱵᱟᱨᱮᱛᱮ ᱢᱤᱫ ᱵᱟᱨ ᱠᱟᱛᱷᱟ ᱞᱟᱹᱭ ᱧᱚᱜ ᱵᱤᱱ᱾ ᱥᱟᱠᱨᱟᱛ ᱵᱟᱨᱮ ᱛᱮᱫᱚ ᱱᱚᱣᱟ ᱦᱟᱸᱜ ᱱᱤᱛᱚᱜ ᱪᱮᱫ ᱞᱮᱠᱟ ᱞᱤᱧ ᱞᱟᱹᱭᱟ? ᱠᱩᱢᱵᱟᱹ ᱟᱛᱟᱨ ᱦᱮᱡ ᱦᱩᱭ ᱞᱮᱱᱟ᱾ ᱟᱪᱪᱷᱟ᱾ ᱟᱨ ᱱᱤᱭᱟᱹ ᱯᱚᱨᱮ ᱥᱮᱱ ᱠᱟᱛᱮ ᱦᱟᱸᱜ ᱡᱟᱦᱟᱱᱟᱜ ᱯᱤᱴᱷᱟᱹ ᱥᱤᱴᱷᱟᱹ ᱡᱟᱦᱟᱸ ᱠᱚ ᱵᱮᱱᱟᱣ ᱟᱠᱟᱫ᱾ ᱦᱳᱭ, ᱦᱳᱭ᱾ ᱚᱱᱟ ᱠᱚᱜᱮ ᱦᱟᱸᱜ᱾ ᱡᱚᱢ ᱧᱩ ᱵᱟᱲᱟ ᱦᱩᱭᱩᱜᱼᱟ ᱛᱚ᱾ ᱟᱨ ᱞᱟᱡ ᱠᱷᱟᱨᱟᱯ ᱞᱮᱱᱠᱷᱟᱱ ᱢᱟᱹᱠᱲᱤ ᱦᱚᱥᱯᱤᱴᱟᱞ᱾ ᱟᱪᱪᱷᱟ, ᱴᱷᱤᱠ ᱜᱮᱭᱟ᱾ ᱱᱤᱛᱚᱜ ᱯᱷᱟᱭᱱᱟᱞᱤ ᱧᱮᱞ ᱞᱮᱜᱮ ᱵᱚᱱ ᱡᱮ ᱥᱟᱠᱨᱟᱛ ᱨᱮ ᱪᱮᱫ ᱥᱯᱮᱥᱟᱞ ᱵᱮᱱᱟᱣ ᱠᱟᱱᱟ ᱡᱚᱢ ᱧᱩ ᱵᱟᱠᱷᱨᱟ᱾ ᱟᱨ ᱡᱚᱢ ᱧᱩ ᱫᱚ ᱦᱟᱸᱜ ᱛᱮᱦᱮᱧ ᱢᱟ ᱚᱱᱟ ᱯᱤᱴᱷᱟᱹ ᱠᱚᱜᱮ, ᱢᱮᱱᱫᱚ ᱜᱩᱲ ᱯᱤᱴᱷᱟᱹ ᱟᱨ ᱪᱮᱫ ᱠᱚᱪᱚᱝ ᱟᱹᱰᱤ ᱠᱤᱪᱷᱩ ᱢᱮᱱᱟᱜᱼᱟ, ᱫᱮᱠᱷᱟᱣ ᱟᱯᱮ ᱠᱟᱱ ᱛᱟᱵᱚᱱᱟᱹᱧ᱾ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱯᱩᱨᱟᱹ ᱞᱟᱭᱤᱱ ᱛᱮ ᱢᱮᱱᱟᱜᱼᱟ ᱮᱠᱫᱚᱢ᱾ ᱚᱠᱟ ᱯᱮ ᱡᱚᱢᱟ ᱞᱟᱹᱭ ᱛᱟᱵᱚᱱ ᱯᱮ᱾ ᱛᱚ ᱱᱚᱣᱟ ᱫᱚ ᱦᱟᱸᱜ, ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱪᱚᱯ ᱠᱟᱱᱟ᱾ ᱟᱨ ᱱᱚᱣᱟ ᱫᱚ ᱴᱷᱚᱸᱜᱟ ᱞᱟᱹᱰᱩ ᱠᱟᱱᱟ᱾ ᱟᱨ ᱱᱚᱣᱟ ᱫᱚ ᱜᱩᱲ ᱯᱤᱴᱷᱟᱹ ᱠᱟᱱᱟ᱾ ᱟᱨ ᱱᱚᱣᱟ ᱫᱚ ᱫᱤᱞ ᱪᱤᱯᱥ ᱠᱟᱱᱟ, ᱫᱤᱞ ᱪᱤᱯᱥ, ᱧᱮᱞ ᱯᱮ᱾ ᱟᱨ ᱱᱚᱣᱟ ᱫᱚ ᱯᱟᱯᱚᱲ ᱠᱟᱱᱟ᱾ ᱢᱟᱱᱮ ᱡᱟᱹᱥᱛᱤ ᱡᱚᱢ ᱞᱮᱠᱷᱟᱱ ᱞᱟᱡ ᱠᱚ ᱠᱷᱟᱨᱟᱯᱚᱜᱼᱟ ᱥᱮ, ᱚᱱᱟ ᱠᱷᱟᱹᱛᱤᱨ ᱱᱚᱣᱟ ᱯᱟᱯᱚᱲ ᱢᱮᱱᱟᱜᱼᱟ ᱢᱩᱪᱟᱹᱫ ᱨᱮᱫᱚ᱾ ᱟᱨ ᱯᱮ ᱧᱮᱞ ᱫᱟᱲᱮᱭᱟᱜ ᱠᱟᱱᱟ ᱯᱩᱨᱟᱹ᱾ ᱟᱨᱦᱚᱸ ᱢᱤᱫᱴᱟᱝ ᱡᱤᱱᱤᱥ ᱵᱮᱱᱟᱜ ᱠᱟᱱ ᱜᱮᱭᱟ, ᱵᱮᱜᱽᱱᱤ᱾ ᱛᱚ ᱫᱮᱠᱷᱟᱣ ᱟᱯᱮ ᱠᱟᱱ ᱛᱟᱵᱚᱱᱟᱹᱧ᱾ ᱟᱨ ᱱᱚᱰᱮ ᱵᱮᱱᱟᱜ ᱠᱟᱱ ᱜᱮᱭᱟ, ᱵᱮᱜᱽᱱᱤ ᱵᱮᱱᱟᱜ ᱠᱟᱱᱟ ᱥᱮ ᱪᱮᱫ? ᱚᱱᱮ ᱯᱮ ᱧᱮᱞ ᱫᱟᱲᱮᱭᱟᱜ ᱠᱟᱱᱟ, ᱯᱩᱨᱟᱹ ᱥᱩᱱᱩᱢ ᱨᱮᱲᱮᱡᱚᱜ ᱠᱟᱱᱟ᱾ ᱵᱟᱥ, ᱞᱮᱴ ᱧᱚᱜ ᱢᱮᱥᱮ ᱠᱟᱹᱴᱤᱡ ᱱᱟᱥᱮᱱᱟᱜ ᱦᱟᱞᱠᱟ᱾ ᱵᱟᱥ, ᱱᱚᱜᱼᱚᱭ᱾ ᱪᱮᱫ ᱞᱮᱠᱟ? ᱦᱮᱯᱤ ᱥᱟᱠᱨᱟᱛ᱾ Thank you. ᱟᱨ ᱥᱟᱠᱨᱟᱛ ᱵᱟᱨᱮᱛᱮ ᱢᱤᱫ ᱵᱟᱨ ᱠᱟᱛᱷᱟ ᱞᱟᱹᱭ ᱧᱚᱜ ᱢᱮ ᱢᱟᱥᱮ᱾ ᱦᱳᱭ᱾ ᱪᱮᱫ ᱠᱚᱧ ᱞᱟᱹᱭ ᱟᱠᱚᱣᱟ? ᱥᱟᱱᱟᱢ ᱠᱚᱜᱮ ᱫᱚ ᱪᱮᱫ ᱠᱚᱢ ᱵᱮᱱᱟᱣᱮᱫᱼᱟ ᱚᱱᱟ ᱠᱚ ᱞᱟᱹᱭ ᱢᱮ᱾ ᱵᱮᱱᱟᱣ? ᱦᱳᱭ, ᱡᱳᱨ ᱧᱚᱜ ᱞᱟᱹᱭ ᱢᱮ᱾ ᱵᱮᱱᱟᱣᱮᱫ ᱟᱹᱧ, ᱜᱩᱲ ᱯᱤᱴᱷᱟᱹᱧ ᱪᱷᱟᱸᱠᱟᱣ ᱠᱮᱜᱼᱟ, ᱪᱚᱯᱤᱧ ᱪᱷᱟᱸᱠᱟᱣ ᱠᱮᱜᱼᱟ, ᱟᱨ ᱯᱟᱯᱚᱲ ᱠᱚ᱾ ᱟᱪᱪᱷᱟ᱾ ᱚᱱᱟ ᱠᱚ ᱡᱚᱢ ᱞᱮᱠᱷᱟᱱ ᱞᱟᱡ ᱠᱷᱟᱨᱟᱯᱚᱜᱼᱟ ᱥᱮ, ᱟᱫᱚ ᱚᱱᱟᱛᱮ ᱯᱟᱯᱚᱲᱤᱧ ᱪᱷᱟᱠᱟᱣ ᱠᱟᱜᱼᱟ᱾ ᱯᱟᱯᱚᱲ ᱠᱚ ᱡᱚᱢ ᱞᱮᱠᱷᱟᱡ ᱫᱚ ᱞᱟᱡ ᱦᱚᱡᱚᱢᱚᱜᱼᱟ, ᱪᱮᱫ ᱡᱚᱢ ᱞᱮᱠᱷᱟᱡ ᱚᱱᱟ ᱠᱚ ᱡᱚᱛᱚ ᱦᱚᱡᱚᱢ ᱪᱟᱵᱟᱜᱼᱟ᱾ ᱟᱨ ᱪᱮᱫ ᱪᱮᱫ ᱵᱮᱱᱟᱣ ᱠᱟᱜᱼᱟ? ᱵᱮᱜᱽᱱᱤ᱾ ᱟᱨ ᱦᱚᱞᱟ ᱫᱚ ᱡᱚᱢ ᱠᱮᱜᱼᱟ ᱞᱮ ᱯᱤᱴᱷᱟᱹ, ᱥᱩᱠᱨᱤ ᱡᱤᱞ ᱯᱤᱴᱷᱟᱹ, ᱥᱩᱠᱨᱤ ᱪᱟᱲᱯᱟ᱾ ᱟᱫᱚ ᱦᱚᱞᱟ ᱫᱚ ᱵᱟᱝ ᱵᱷᱤᱰᱤᱭᱳ ᱦᱩᱭ ᱞᱮᱱᱟ, ᱪᱮᱫᱟᱜ ᱥᱮ ᱦᱚᱞᱟ ᱠᱟᱨᱮᱱᱴ ᱦᱚᱸ ᱵᱟᱭ ᱛᱟᱦᱮᱸ ᱠᱟᱱᱟ ᱟᱨ ᱡᱚᱢ ᱠᱮᱜᱼᱟ ᱞᱮ ᱦᱚᱨᱚᱵᱚᱨᱚ, ᱨᱟᱲᱮᱡᱚᱜ ᱠᱟᱱᱟ ᱥᱮ, ᱛᱚ ᱚᱱᱟ ᱨᱮᱱᱟᱜ ᱵᱷᱤᱰᱤᱭᱳ ᱵᱟᱹᱞᱤᱧ ᱫᱮᱠᱷᱟᱣ ᱫᱟᱲᱮᱭᱟᱜᱼᱟ, ᱛᱚ ᱚᱱᱟ ᱤᱠᱟᱹ ᱞᱤᱧ ᱠᱷᱚᱡᱚᱜᱼᱟ᱾ ᱛᱚ ᱛᱮᱦᱮᱧ ᱫᱚ ᱱᱚᱜᱼᱚ ᱱᱚᱣᱟ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛᱤ ᱠᱚᱢᱮᱱᱴ ᱛᱟᱵᱚᱱ ᱯᱮ, ᱟᱨ ᱥᱟᱶᱛᱮ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱟᱥᱟᱭᱟᱞᱤᱧ ᱱᱚᱣᱟ ᱵᱷᱤᱰᱤᱭᱳ ᱩᱱᱟᱹᱜ ᱵᱟᱝ ᱪᱮᱦᱨᱟ ᱯᱟᱞᱮ᱾ ᱟᱨ ᱴᱷᱤᱠ ᱜᱮ ᱛᱟᱵᱚᱱᱟ, ᱛᱚᱵᱮ ᱥᱟᱱᱟᱢ ᱠᱚ ᱨᱟᱹᱥᱠᱟᱹ ᱛᱮ ᱱᱟᱯᱟᱭ ᱛᱮ ᱥᱟᱠᱨᱟᱛ ᱢᱟᱱᱟᱣ ᱛᱟᱵᱚᱱ ᱯᱮ᱾ ᱟᱨ ᱪᱮᱫ ᱞᱤᱧ ᱞᱟᱹᱭᱟ, ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱ ᱢᱩᱪᱟᱹᱫ ᱡᱚᱦᱟᱨ᱾